ᱡᱚᱛᱚ ᱠᱷᱚᱱ ᱢᱟᱲᱟᱝ ᱨᱮ ᱱᱚᱣᱟ ᱚᱱᱛᱚᱨ ᱨᱟᱥᱤ ᱨᱮᱱ ᱢᱚᱱᱳᱡᱽ ᱫᱟ, ᱟᱭᱢᱟ ᱥᱟᱨᱦᱟᱣ ᱤᱧ ᱴᱷᱮᱱ ᱥᱮᱴᱮᱨ ᱠᱟᱛᱮ, ᱟᱨ ᱱᱚᱣᱟ ᱢᱟᱫᱽᱫᱷᱚᱢ ᱛᱮᱧ ᱵᱟᱲᱟᱭ ᱦᱚᱪᱚᱭᱮᱫ ᱯᱮ ᱠᱟᱱᱟ ᱡᱮ ᱤᱧ ᱟᱛᱳ ᱛᱟᱞᱮ ᱪᱟᱱᱥᱟᱨ, ᱵᱳᱣᱟᱲᱤ ᱪᱟᱱᱥᱟᱨ, ᱟᱨ ᱛᱮᱦᱮᱧ ᱱᱚᱣᱟ ᱡᱟᱭᱜᱟ ᱨᱮ ᱟᱞᱮᱭᱟᱜ ᱨᱮ ᱤᱧ ᱵᱟᱵᱟ ᱧᱩᱛᱩᱢ ᱚᱛ, ᱤᱧ ᱨᱮᱱ ᱵᱟᱵᱟ ᱵᱚᱭᱦᱟ, ᱤᱧ ᱵᱟᱵᱟ ᱠᱷᱚᱡ ᱢᱟᱲᱟᱝᱤᱡ, ᱟᱨ ᱤᱧ ᱵᱚᱭᱦᱟ, ᱤᱧ ᱫᱟᱫᱟ ᱦᱚᱛᱮᱛᱮ ᱟᱞᱮᱭᱟᱜ ᱡᱚᱢᱤ ᱟᱹᱠᱷᱨᱤᱧ ᱨᱮᱱᱟᱜ ᱠᱟᱨᱵᱟᱨ ᱞᱟᱹᱜᱩ ᱟᱠᱟᱱᱟ᱾ ᱟᱨ ᱱᱚᱣᱟ ᱨᱮ ᱱᱩᱠᱤᱱ ᱟᱹᱰᱤ ᱡᱳᱨᱥᱳᱨ ᱨᱮ ᱢᱮᱱᱟᱜ ᱠᱤᱱᱟ᱾ ᱟᱨ ᱱᱚᱣᱟ 15 ᱛᱟᱹᱨᱤᱠᱷ ᱫᱤᱱ ᱠᱟᱱᱟ ᱡᱮ ᱱᱚᱣᱟ ᱵᱟᱵᱚᱫ ᱛᱮ ᱟᱞᱮ ᱞᱮ ᱜᱟᱞᱢᱟᱨᱟᱣᱟ᱾ ᱟᱫᱚ ᱟᱥᱚᱜ ᱠᱟᱹᱱᱟᱹᱧ ᱟᱯᱮᱧ ᱵᱟᱰᱟᱭ ᱦᱚᱪᱚᱭᱮᱫ ᱯᱮᱭᱟ ᱵᱚᱞᱮ ᱱᱤᱭᱟᱹ 15 ᱛᱟᱹᱨᱤᱠᱷ ᱨᱮ ᱟᱵᱚ ᱟᱰᱮ ᱯᱟᱥᱮ ᱨᱮᱱ ᱛᱤᱱᱟᱹᱜ ᱚᱱᱠᱟ ᱜᱚᱲᱚᱣᱟᱹᱧ ᱞᱮᱠᱟᱱ ᱦᱚᱲ ᱡᱩᱫᱤ ᱯᱮ ᱦᱮᱡ ᱫᱟᱲᱮᱭᱟᱜ ᱞᱮᱱᱠᱷᱟᱱ ᱟᱭᱢᱟ ᱟᱭᱢᱟ ᱥᱟᱨᱦᱟᱣ ᱦᱩᱭᱩᱜᱼᱟ᱾ ᱟᱨ ᱟᱥᱚᱜ ᱟᱹᱧ ᱱᱚᱣᱟ ᱵᱳᱣᱟᱲᱤ ᱟᱰᱮ ᱯᱟᱥᱮ ᱨᱮᱱ ᱟᱵᱚᱨᱮᱱ ᱡᱮᱢᱚᱱ ᱱᱚᱣᱟ ᱡᱚᱢᱤ ᱟᱹᱠᱷᱨᱤᱧᱚᱜ ᱵᱟᱵᱚᱫ ᱛᱮ ᱥᱟᱹᱦᱤ ᱡᱟᱱᱠᱟᱨᱤ ᱟᱨ ᱥᱟᱹᱦᱤᱭᱟᱜ ᱠᱟᱫᱚᱢ ᱵᱚᱱ ᱩᱴᱷᱟᱹᱣ ᱫᱟᱲᱮᱭᱟᱜ, ᱱᱚᱣᱟ ᱞᱟᱹᱜᱤᱫ ᱟᱯᱮ ᱴᱷᱮᱱ 15 ᱛᱟᱹᱨᱤᱠᱷ ᱛᱟᱺᱜᱤ ᱛᱟᱲᱟᱜ ᱤᱧ ᱛᱟᱦᱮᱱᱟ᱾